ᱵᱩᱦᱤ ᱠᱟᱱᱟ ᱛᱟᱠᱚ᱾ ᱱᱚᱣᱟ ᱠᱚᱫᱚ ᱛᱚ ᱵᱩᱦᱤ ᱠᱟᱱᱟ ᱛᱟᱠᱚ, ᱱᱚᱣᱟ ᱠᱚ ᱯᱟᱲᱦᱟᱜ ᱠᱚ ᱥᱮᱱ ᱞᱮᱱᱟ᱾ ᱱᱚᱜᱼᱚ ᱱᱚᱝᱠᱟ ᱛᱟᱠᱚ ᱥᱠᱩᱞ ᱢᱮᱱᱟᱜᱼᱟ᱾ ᱱᱩᱠᱩ ᱱᱚᱰᱮ ᱥᱠᱩᱞ ᱜᱤᱫᱽᱨᱟᱹ ᱦᱮᱞᱳ ᱠᱚ ᱢᱤᱛᱟᱹᱧ ᱠᱟᱱᱟ᱾ ᱱᱚᱣᱟ ᱜᱮ ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱤᱧ ᱟᱨ ᱫᱩᱥᱨᱟᱹ ᱠᱮᱱᱤᱭᱟ ᱵᱟᱠᱷᱨᱟᱧ ᱚᱰᱚᱠ ᱟᱠᱟᱱᱟ᱾ ᱛᱮᱦᱮᱧ ᱫᱚᱧ ᱥᱮᱱᱚᱜᱼᱟ ᱠᱚᱝᱥᱚ᱾ ᱥᱳ ᱠᱚᱝᱥᱚᱧ ᱥᱮᱱᱚᱜ ᱞᱟᱹᱜᱤᱫ, ᱟᱨ ᱜᱟᱹᱰᱤ ᱛᱤᱧ ᱱᱚᱰᱮ ᱢᱮᱱᱟᱜᱼᱟ, ᱱᱚᱣᱟ ᱜᱟᱹᱰᱤ ᱛᱮ᱾ ᱵᱮᱜᱽ ᱛᱤᱧ ᱪᱮᱛᱟᱱ ᱨᱮ ᱢᱮᱱᱟᱜᱼᱟ, ᱟᱨ ᱱᱚᱣᱟ ᱫᱚ ᱜᱟᱹᱰᱤ ᱠᱟᱱᱟ᱾ ᱟᱨ ᱱᱚᱣᱟ ᱜᱟᱹᱰᱤ ᱛᱮᱫᱚ ᱯᱷᱟᱥᱴ ᱴᱟᱭᱤᱢ ᱤᱧ ᱴᱨᱟᱵᱷᱮᱞᱮᱫᱼᱟ ᱟᱯᱷᱨᱤᱠᱟ ᱵᱷᱤᱛᱤᱨ ᱨᱮ᱾ ᱢᱟᱲᱟᱝ ᱫᱚ ᱵᱚᱥ ᱛᱤᱧ ᱴᱨᱟᱵᱷᱮᱞᱮᱫ ᱛᱟᱦᱮᱸᱫ, ᱟᱨ ᱱᱤᱛᱚᱝ ᱫᱚ ᱱᱚᱝᱠᱟ ᱞᱳᱠᱟᱞ ᱜᱟᱹᱰᱤ ᱛᱮ ᱱᱟᱦᱟᱜ ᱤᱧ ᱴᱨᱟᱵᱷᱮᱞ ᱞᱟᱹᱜᱤᱫ, ᱡᱟᱦᱟᱸ ᱫᱚ ᱵᱷᱮᱱ ᱠᱚ ᱢᱮᱛᱟᱜᱟᱜᱼᱟ ᱱᱚᱰᱮ᱾ ᱧᱮᱞᱮᱫ ᱟᱹᱧ ᱛᱤᱱᱟᱹᱜ ᱵᱷᱟᱲᱟ ᱠᱚ ᱤᱫᱤᱭᱟ ᱟᱨ ᱪᱮᱫ ᱞᱮᱠᱟ ᱮᱠᱥᱯᱤᱨᱤᱭᱮᱱᱥ ᱛᱟᱦᱮᱱ ᱠᱟᱱᱟ ᱱᱚᱰᱮᱱᱟᱜ ᱵᱷᱮᱱ ᱨᱮ᱾ ᱛᱚ ᱵᱷᱤᱰᱤᱭᱳ ᱧᱮᱞ ᱦᱟᱛᱟᱲ ᱯᱮ᱾ ᱱᱤᱭᱟᱹ ᱫᱷᱟᱣ ᱯᱟᱞᱮᱫ ᱠᱮᱱᱤᱭᱟᱧ ᱥᱮᱴᱮᱨᱚᱜ ᱜᱮᱭᱟ᱾ ᱱᱩᱠᱩ ᱱᱚᱰᱮ ᱥᱠᱩᱞ ᱜᱤᱫᱽᱨᱟᱹ ᱦᱮᱞᱳ ᱠᱚ ᱢᱤᱛᱟᱹᱧ ᱠᱟᱱᱟ᱾ ᱱᱚᱣᱟ ᱫᱚ ᱵᱩᱦᱤ ᱠᱟᱱᱟ ᱛᱟᱠᱚ᱾ ᱱᱚᱣᱟ ᱠᱚᱫᱚ ᱛᱚ ᱵᱩᱦᱤ ᱠᱟᱱᱟ ᱛᱟᱠᱚ, ᱱᱚᱣᱟ ᱠᱚ ᱯᱟᱲᱦᱟᱜ ᱠᱚ ᱥᱮᱱ ᱞᱮᱱᱟ᱾ ᱱᱚᱜᱼᱚ ᱱᱚᱝᱠᱟ ᱛᱟᱠᱚ ᱥᱠᱩᱞ ᱢᱮᱱᱟᱜᱼᱟ᱾ ᱥᱳ ᱱᱤᱛᱚᱜ ᱤᱧᱤᱧ ᱥᱮᱴᱮᱨ ᱟᱠᱟᱱᱟ, ᱪᱮᱫ ᱠᱚ ᱢᱮᱛᱟᱜᱼᱟ, ᱠᱚᱝᱥᱚ, ᱠᱚᱝᱥᱚ ᱠᱷᱚᱱ ᱢᱟᱭᱟᱞᱳ ᱪᱮ ᱢᱟᱭᱟᱞᱤ, ᱚᱱᱟ ᱰᱟᱭᱨᱮᱠᱴ ᱵᱟᱥ ᱵᱟᱹᱱᱩᱜ ᱟᱹᱱᱤᱡ᱾ ᱵᱟᱥ ᱢᱟ ᱵᱟᱝᱟ, ᱡᱚᱛᱚ ᱱᱚᱝᱠᱟ ᱵᱷᱮᱱ ᱜᱮ ᱥᱮᱱᱚᱜ ᱠᱟᱱᱟ᱾ ᱚᱱᱟ ᱱᱚᱣᱟ ᱜᱟᱹᱰᱤ ᱛᱤᱧ ᱦᱮᱡ ᱞᱮᱱᱟ, ᱟᱨ ᱱᱚᱣᱟ ᱜᱟᱹᱰᱤ ᱠᱷᱚᱱ ᱤᱧᱟᱹᱜ ᱵᱮᱜᱽ ᱥᱤᱯᱷᱴᱚᱜ ᱠᱟᱱᱟ ᱱᱚᱣᱟ ᱜᱟᱹᱰᱤ᱾ ᱱᱚᱰᱮ ᱠᱷᱚᱱ ᱵᱟᱭᱟᱞᱩᱧ ᱥᱮᱱᱚᱜᱼᱟ, ᱵᱟᱭᱟᱞᱤ ᱪᱮ ᱵᱟᱭᱟᱞᱩ, ᱛᱟᱨᱯᱚᱨᱮ ᱢᱟᱭᱟᱞᱤ ᱱᱟᱦᱟᱜ ᱤᱧ ᱥᱮᱱᱚᱜᱼᱟ᱾ ᱛᱚ ᱛᱤᱱᱟᱹᱜ ᱥᱟᱺᱜᱤᱧ ᱦᱮᱡ ᱮᱱᱟ? ᱤᱱᱟᱹᱜ ᱥᱟᱺᱜᱤᱧ ᱦᱩᱭᱩᱜᱼᱟ ᱵᱟᱭᱟᱞᱳ, ᱛᱟᱨᱯᱚᱨᱮ ᱢᱟᱭᱟᱞᱳ᱾ ᱢᱟᱭᱟᱞᱳ ᱠᱷᱚᱱ ᱫᱚ ᱥᱩᱨ ᱜᱮᱭᱟ ᱵᱚᱨᱰᱟᱨ᱾ ᱛᱚ ᱱᱚᱣᱟ ᱜᱟᱹᱰᱤ ᱛᱮ ᱡᱤᱝᱠᱟ ᱠᱷᱚᱱᱤᱧ ᱦᱮᱡ ᱮᱱᱟ ᱠᱚᱝᱥᱚ, ᱠᱚᱝᱥᱚ ᱠᱷᱚᱱ ᱱᱚᱣᱟ ᱜᱟᱹᱰᱤ ᱛᱤᱧ ᱥᱮᱱᱚᱜᱼᱟ ᱵᱟᱭᱟᱞᱳ, ᱵᱟᱭᱟᱞᱳ ᱠᱷᱚᱱᱤᱧ ᱥᱮᱱᱚᱜᱼᱟ ᱟᱨ ᱢᱤᱫᱴᱟᱝ ᱜᱟᱹᱰᱤ ᱛᱮ ᱢᱟᱭᱟᱞᱳ᱾ ᱥᱳ ᱧᱩᱛᱩᱢ ᱠᱟᱹᱴᱤᱡ ᱰᱤᱯᱷᱟᱨᱮᱱᱴ ᱜᱮᱭᱟ᱾ ᱟᱨ ᱱᱚᱰᱮ ᱵᱚᱥ ᱥᱴᱚᱯ ᱪᱮᱫ ᱞᱮᱠᱟᱱᱟ ᱠᱟᱹᱴᱤᱡ ᱟᱹᱣᱨᱤᱧ ᱡᱚᱢᱟ, ᱥᱮᱛᱟᱜ ᱠᱷᱚᱱ ᱛᱚ ᱡᱚᱢ ᱱᱟᱦᱟᱜ ᱤᱧ ᱥᱮᱱᱚᱜ ᱞᱟᱹᱜᱤᱫ᱾ ᱟᱨ ᱦᱚᱨ ᱨᱮᱭᱟᱜ ᱡᱟᱨᱱᱤ ᱨᱮᱭᱟᱜ ᱥᱴᱳᱨᱤᱧ ᱞᱟᱹᱭ ᱟᱯᱮᱭᱟ ᱚᱠᱟ ᱞᱮᱠᱟ ᱛᱟᱦᱮᱸ ᱞᱮᱱᱟ ᱫᱤᱥᱚᱢ ᱠᱚ᱾ ᱟᱨ ᱱᱚᱰᱮᱱ ᱠᱚ ᱢᱟᱱᱮ ᱥᱯᱮᱥᱟᱞᱤ ᱡᱮᱦᱮᱛᱩ 200 ᱠᱤᱞᱳᱢᱤᱴᱟᱨ ᱠᱷᱚᱱ ᱥᱟᱺᱜᱤᱧ ᱤᱧ ᱦᱮᱡ ᱟᱠᱟᱱᱟ, ᱛᱚ ᱪᱮᱫ ᱞᱮᱠᱟ ᱱᱚᱰᱮᱱ ᱠᱚ ᱦᱚᱲ ᱪᱮᱫ ᱞᱮᱠᱟ ᱠᱚ ᱛᱟᱦᱮᱱ ᱠᱟᱱᱟ ᱛᱚ ᱤᱧ ᱞᱟᱹᱭ ᱟᱯᱮᱭᱟ᱾ ᱢᱟᱲᱟᱝ ᱤᱧ ᱧᱮᱞ ᱞᱮᱜᱮ ᱢᱤᱫᱴᱟᱝ ᱦᱩᱰᱤᱧ ᱫᱷᱟᱨᱟ ᱡᱟᱦᱟᱱᱟᱜ ᱡᱚᱢᱟᱜ ᱡᱤᱱᱤᱥ ᱤᱧ ᱟᱹᱜᱩ ᱞᱮᱜᱮ, ᱫᱟᱜ ᱠᱚ᱾ ᱟᱨ ᱫᱟᱜ ᱪᱟᱵᱟᱭᱮᱱᱟ ᱛᱤᱧ, ᱫᱟᱜ ᱠᱚ ᱠᱤᱨᱤᱧ ᱵᱟᱲᱟ ᱠᱟᱛᱮᱧ ᱦᱮᱡ ᱞᱮᱱ ᱜᱮ᱾ Give him, give him. Brother, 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 brother. Give him. ᱢᱟᱲᱟᱝ ᱡᱟᱦᱟᱸ ᱜᱟᱹᱰᱤ ᱛᱤᱧ ᱦᱮᱡ ᱞᱮᱱᱟ, 200 ᱵᱤᱨ ᱤᱧ ᱮᱢ ᱞᱮᱜᱼᱟ, ᱢᱟᱱᱮ 200 ᱵᱤᱨ᱾ ᱱᱩᱭ ᱜᱟᱹᱰᱤ ᱵᱟᱞᱟ ᱞᱟᱹᱭᱮᱜᱼᱟ ᱞᱟᱜᱮᱡᱽ ᱵᱟᱠᱷᱨᱟ᱾ ᱥᱟᱦᱟ, ᱱᱚᱰᱮᱱ ᱠᱚ ᱦᱚᱲ ᱥᱟᱞᱟᱜ ᱮᱲᱮ ᱛᱮᱠᱚ ᱵᱚᱛᱚᱨ ᱦᱚᱪᱚᱧ ᱠᱟᱱᱟ, ᱠᱟᱞᱠᱟᱞᱟᱜ ᱠᱟᱱᱟ ᱠᱚ᱾ ᱪᱮᱫ ᱤᱧ ᱞᱟᱹᱭᱮᱫ ᱛᱟᱦᱮᱸᱫ, ᱱᱟᱣᱟ ᱜᱟᱹᱰᱤ ᱵᱟᱠᱷᱨᱟᱧ ᱮᱢ ᱞᱮᱜᱼᱟ 200 ᱵᱤᱨ, ᱟᱨ ᱱᱚᱣᱟ ᱵᱟᱠᱷᱨᱟ ᱫᱚ ᱟᱨᱦᱚᱸ ᱞᱟᱜᱮᱡᱽ ᱵᱟᱠᱷᱨᱟ 100 ᱵᱤᱨ, ᱟᱨ ᱤᱧ ᱵᱟᱠᱷᱨᱟ 150 ᱵᱤᱨ᱾ ᱢᱟᱱᱮ ᱞᱟᱜᱮᱡᱽ ᱜᱮᱛᱤᱧ ᱤᱧ ᱟᱫᱷᱟ ᱠᱷᱚᱱ ᱡᱟᱹᱥᱛᱤ ᱯᱩᱭᱥᱟᱹ, 70% ᱯᱩᱭᱥᱟᱹᱧ ᱞᱟᱜᱮᱡᱽ ᱵᱟᱠᱷᱨᱟ ᱠᱚ ᱤᱫᱤ ᱞᱟᱹᱜᱤᱫ᱾ ᱛᱚ ᱧᱮᱞᱤᱧ ᱛᱤᱱ ᱡᱚᱠᱷᱟᱜ ᱥᱮᱱᱚᱜ ᱠᱟᱹᱱᱟᱹᱧ ᱱᱟᱦᱟᱜ᱾ ᱟᱨ ᱞᱟᱜᱮᱡᱽ ᱛᱤᱧ ᱪᱮᱛᱟᱱ ᱨᱮ ᱢᱮᱱᱟᱜᱼᱟ ᱱᱚᱰᱮ, ᱱᱚᱰᱮ ᱛᱤᱧ ᱞᱟᱜᱮᱡᱽ᱾ ᱱᱚᱣᱟ ᱫᱚ ᱟᱨᱟᱣᱩᱱᱰ ᱵᱚᱥ ᱥᱴᱮᱥᱚᱱ ᱠᱟᱱᱟ ᱱᱚᱰᱮᱱᱟᱜ ᱯᱩᱨᱟᱹ᱾ ᱥᱳ ᱠᱚᱝᱥᱚ ᱵᱚᱥ ᱥᱴᱚᱯ, ᱠᱚᱝᱥᱚ, ᱠᱚᱝᱥᱚ, ᱭᱟ᱾ ओके, ये भाई भी यहाँ के local. Yeah, what's your name, brother? Yeah. We go to Yabelo. Yabelo. I go to Yabelo right now. You come from Jinka? Yeah, Jinka. Good. Good. Okay, bye. I some eat food. Okay. This side? Yeah, in the way. Okay. ᱱᱚᱛᱮ ᱨᱮ ᱱᱟᱦᱟᱜ ᱡᱚᱢᱟᱜ ᱧᱟᱢᱚᱜ ᱠᱟᱱᱟ᱾ ᱛᱚ ᱠᱤᱪᱷᱩ ᱜᱟᱱ ᱧᱮᱞ ᱞᱮᱜᱤᱧ, ᱠᱟᱹᱴᱤᱡ ᱠᱟᱭᱨᱟ ᱵᱤᱞᱤ ᱠᱚᱧ ᱟᱹᱜᱩ ᱧᱚᱜᱟ, ᱥᱴᱚᱠ᱾ ᱟᱨ ᱵᱚᱥ ᱥᱴᱚᱯ ᱢᱟ ᱱᱚᱝᱠᱟ ᱢᱮᱱᱟᱜᱼᱟ᱾ ᱳᱠᱮ, ᱵᱟᱭ ᱵᱟᱭ᱾ ᱱᱚᱣᱟ ᱜᱟᱹᱰᱤ ᱛᱮ ᱤᱧᱤᱧ ᱦᱮᱡ ᱞᱮᱱᱟ᱾ ᱛᱤᱱᱟᱹᱜ ᱵᱚᱛᱚᱨ ᱵᱚᱛᱚᱨᱤᱧ ᱵᱞᱚᱜᱤᱝ ᱮᱜᱼᱟ, ᱤᱧ ᱵᱟᱲᱟᱭᱟ᱾ ᱭᱟ, ᱢᱩᱢᱵᱟᱭ᱾ ᱵᱚᱥ ᱥᱴᱚᱯ ᱫᱚ ᱵᱮᱥ ᱜᱮᱭᱟ, ᱟᱨ ᱱᱚᱣᱟ ᱥᱤᱴᱤ ᱫᱚ ᱡᱤᱝᱠᱟ ᱠᱷᱚᱱ ᱫᱚ ᱢᱟᱨᱟᱝ ᱜᱮᱭᱟ᱾ ᱡᱟᱦᱟᱸ ᱠᱚᱝᱥᱚ ᱢᱮᱱᱟᱜᱼᱟ, ᱡᱤᱝᱠᱟ ᱠᱷᱚᱱ ᱢᱟᱨᱟᱝ ᱜᱮᱭᱟ᱾ ᱱᱚᱝᱠᱟ ᱨᱳᱰ ᱠᱚ ᱢᱮᱱᱟᱜᱼᱟ, ᱚᱱᱛᱮ ᱨᱮ ᱠᱳᱠᱟ ᱠᱳᱞᱟ ᱨᱮᱭᱟᱜ ᱜᱟᱹᱰᱤ ᱛᱤᱸᱜᱩ ᱟᱠᱟᱱᱟ᱾ ᱟᱨ ᱱᱚᱰᱮ ᱠᱤᱪᱷᱩ ᱜᱟᱱ ᱨᱮᱥᱴᱩᱨᱮᱱᱴ ᱢᱮᱱᱟᱜᱼᱟ, ᱡᱚᱢ ᱧᱚᱜ ᱞᱟᱹᱜᱤᱫ ᱵᱚᱱ᱾ ᱵᱷᱮᱡᱽ ᱪᱮᱫ ᱧᱟᱢᱚᱜ ᱠᱟᱱᱟ ᱪᱮ ᱵᱟᱝᱟ ᱧᱮᱞ ᱤᱧ᱾ Give me. ᱱᱚᱰᱮ ᱠᱤᱪᱷᱩ ᱜᱟᱱ ᱠᱟᱭᱨᱟ ᱠᱚ ᱦᱟᱴᱮᱫ ᱛᱟᱦᱮᱸᱫ, ᱠᱟᱭᱨᱟᱧ ᱤᱫᱤ ᱛᱚᱨᱟᱭᱟ᱾ ᱡᱚᱢ ᱵᱟᱠᱷᱨᱟ ᱜᱟᱹᱰᱤ ᱵᱟᱞᱟ ᱴᱟᱭᱤᱢ ᱵᱟᱠᱚ ᱮᱢᱟᱫᱤᱧᱟ᱾ ᱱᱚ᱾ ᱱᱚᱣᱟ ᱠᱟᱭᱨᱟᱧ ᱤᱫᱤ ᱠᱟᱜᱼᱟ, ᱛᱤᱱᱟᱹᱜ ᱴᱟᱠᱟ ᱪᱚ, 15 ᱵᱤᱨ ᱯᱟᱞᱮ, 20 ᱵᱤᱨᱮ ᱤᱫᱤ ᱠᱮᱜᱼᱟ᱾ ᱟᱨ ᱠᱟᱭᱨᱟ ᱡᱚᱢ ᱡᱚᱢ ᱛᱤᱧ ᱥᱮᱱᱚᱜᱼᱟ᱾ ᱤᱧ ᱡᱚᱢᱟᱜ ᱤᱧ ᱚᱰᱟᱨ ᱞᱮᱜᱼᱟ, ᱚᱱᱟ ᱢᱩᱱᱜᱟᱹ ᱟᱲᱟᱜ, ᱢᱮᱱᱠᱷᱟᱱ ᱤᱱᱟᱹᱜ ᱛᱮᱜᱮ ᱜᱟᱹᱰᱤ ᱟᱲᱟᱜ ᱠᱟᱛᱷᱟᱭ ᱞᱟᱹᱭ ᱠᱮᱜᱼᱟ᱾ ᱟᱨ ᱱᱚᱰᱮ ᱢᱟᱨᱠᱮᱴ ᱫᱚ ᱢᱟᱨᱟᱝ ᱜᱮᱭᱟ, ᱟᱨ ᱡᱟᱦᱟᱸ ᱨᱳᱰ ᱛᱟᱦᱮᱸ ᱞᱮᱱᱟ, ᱚᱱᱟ ᱨᱳᱰ ᱫᱚ ᱢᱟᱱᱮ ᱵᱩᱨᱩ ᱠᱚ ᱛᱟᱦᱮᱸ ᱞᱮᱱᱟ, ᱦᱟᱥᱟ ᱨᱮᱭᱟᱜ ᱵᱩᱨᱩ ᱢᱮᱱᱟᱜᱼᱟ᱾ ᱟᱨ ᱚᱞᱢᱳᱥᱴ ᱦᱚᱲ ᱪᱟᱥ ᱟᱠᱟᱫ ᱠᱚ ᱠᱚᱯᱤ, ᱵᱤᱱᱥ᱾ ᱜᱳ᱾ ᱳᱠᱮ᱾ ᱱᱚᱣᱟ ᱫᱟᱨᱮ ᱧᱮᱞ ᱯᱮ, ᱠᱩᱲᱤᱫ ᱨᱟᱢᱟ ᱞᱮᱠᱟ ᱫᱟᱨᱮ ᱠᱟᱱᱟ᱾ ᱠᱩᱲᱤᱫ ᱨᱟᱢᱟ ᱪᱮ ᱰᱤᱰᱷᱟᱹᱲᱤ, ᱱᱚᱜᱼᱚᱭ ᱧᱮᱞ ᱯᱮ ᱡᱟᱹᱱᱩᱢ᱾ ᱵᱟᱴ ᱡᱚ ᱫᱚ ᱵᱷᱮᱜᱟᱨ ᱜᱮᱭᱟ᱾ ᱥᱟᱠᱟᱢ ᱟᱨ ᱫᱟᱨᱮ ᱡᱚᱛᱚᱣᱟᱜ ᱥᱚᱢᱟᱱ ᱜᱮᱭᱟ, ᱠᱤᱱᱛᱩ ᱡᱚ ᱵᱷᱮᱜᱟᱨ᱾ ᱛᱚ ᱯᱷᱟᱭᱱᱟᱞᱤ ᱵᱳᱭᱟᱞᱤ ᱨᱤᱧ ᱥᱮᱴᱮᱨ ᱟᱠᱟᱱᱟ᱾ ᱟᱨ ᱱᱚᱰᱮ ᱛᱤᱧ, ᱱᱚᱣᱟ ᱯᱟᱥᱴᱟ ᱨᱮᱫᱚ ᱵᱚᱥ ᱥᱴᱚᱯ ᱢᱮᱱᱟᱜᱼᱟ, ᱱᱚᱛᱮ ᱡᱚᱢᱤᱧ ᱥᱮᱱ ᱞᱮᱱᱟ᱾ ᱵᱟᱲᱟᱭ ᱜᱮᱭᱟ ᱯᱮ ᱤᱧ ᱢᱟ ᱪᱮᱫ ᱤᱧ ᱡᱚᱢᱮ, ᱟᱲᱟᱜ ᱟᱨ ᱵᱨᱮᱰ᱾ ᱟᱨ ᱱᱚᱰᱮ ᱠᱷᱚᱱ ᱢᱚᱭᱟᱞᱤ ᱵᱟᱠᱷᱨᱟ ᱵᱚᱥ ᱢᱮᱱᱟᱜᱼᱟ ᱱᱤᱛᱚᱝ, ᱱᱚᱜᱼᱚ ᱱᱚᱣᱟ ᱵᱚᱥ ᱛᱤᱧ, ᱱᱚᱜᱼᱚ ᱱᱚᱣᱟ ᱵᱚᱥ ᱛᱤᱧ᱾ ᱟᱨ ᱚᱸᱰᱮ ᱵᱮᱜᱽ ᱠᱚ, ᱢᱟᱨᱟᱝ ᱵᱟᱞᱟ ᱵᱮᱜᱽ ᱤᱧ ᱥᱟᱢᱵᱟᱣ ᱦᱚᱴᱚ ᱟᱠᱟᱫᱼᱟ᱾ ᱟᱨ ᱱᱚᱰᱮ ᱠᱷᱚᱱ ᱱᱚᱣᱟ ᱥᱤᱴᱤ ᱫᱚ ᱠᱟᱹᱴᱤᱡ ᱢᱟᱱᱮ ᱪᱮᱫ ᱨᱟᱡᱚᱥᱛᱷᱟᱱ ᱞᱮᱠᱟ ᱫᱷᱟᱨᱟ ᱜᱮᱭᱟ, ᱢᱟᱱᱮ ᱞᱟᱭᱤᱠ ᱨᱟᱡᱚᱥᱛᱷᱟᱱ ᱡᱟᱦᱟᱸ ᱞᱮᱠᱟ ᱟᱵᱚ ᱰᱨᱟᱭ ᱥᱤᱴᱤ ᱠᱟᱱᱟ, ᱚᱱᱠᱟ ᱜᱮ ᱩᱴ ᱠᱚ ᱢᱮᱱᱟᱜ ᱠᱚᱣᱟ᱾ ᱟᱨ ᱵᱟᱹᱭ ᱵᱟᱹᱭ ᱛᱮ ᱰᱨᱟᱭ ᱥᱤᱴᱤ ᱥᱮᱫ ᱤᱧ ᱥᱮᱱᱚᱜ ᱠᱟᱱᱟ᱾ ᱛᱟᱯᱚᱨᱮ ᱱᱟᱦᱟᱜ ᱟᱨᱦᱚᱸ ᱱᱟᱦᱟᱜ ᱜᱨᱤᱱ ᱥᱤᱴᱤ, ᱠᱮᱱᱤᱭᱟ ᱠᱨᱚᱥ ᱯᱚᱨᱮ ᱟᱨᱦᱚᱸ ᱦᱟᱱᱛᱮ ᱰᱨᱟᱭ ᱥᱤᱴᱤ 500 ᱠᱤᱞᱳᱢᱤᱴᱟᱨ᱾ ᱰᱨᱟᱭ ᱥᱤᱴᱤ ᱢᱟᱱᱮ ᱡᱟᱦᱟᱸ ᱞᱮᱠᱟ ᱨᱚᱦᱚᱲ ᱜᱮᱭᱟ, ᱵᱩᱨᱩ ᱨᱮ ᱴᱷᱟᱲᱜᱟ ᱵᱩᱨᱩ ᱠᱚ ᱢᱮᱱᱟᱜᱼᱟ ᱟᱨ ᱩᱴ ᱢᱮᱱᱟᱜ ᱠᱚᱣᱟ᱾ ᱟᱨ ᱞᱟᱭᱤᱠ ᱨᱟᱡᱚᱥᱛᱷᱟᱱ ᱞᱮᱠᱟᱜᱤᱧ ᱯᱷᱤᱞ ᱠᱮᱜᱼᱟ, ᱪᱮᱫᱟᱜ ᱥᱮ ᱱᱚᱰᱮᱱ ᱠᱚ ᱦᱚᱲ ᱦᱚᱸ ᱠᱟᱞᱟᱨᱯᱷᱩᱞ ᱠᱚᱥᱴᱤᱭᱩᱢ ᱜᱮᱠᱚ ᱦᱚᱨᱚᱜᱮᱜᱼᱟ, ᱥᱟᱹᱲᱤ ᱠᱚᱠᱚ ᱦᱚᱨᱚᱜᱮᱜᱼᱟ᱾ ᱟᱨ ᱥᱤᱢᱤᱞᱟᱨ ᱴᱩ 50-60% ᱨᱟᱡᱚᱥᱛᱷᱟᱱ ᱞᱮᱠᱟᱜᱮ᱾ ᱟᱨ ᱱᱚᱣᱟ ᱢᱟᱨᱠᱮᱴ ᱦᱚᱸ ᱴᱷᱤᱠ ᱜᱮᱭᱟ, ᱱᱚᱛᱮ ᱨᱮ ᱡᱚᱢᱤᱧ ᱥᱮᱱ ᱞᱮᱱᱟ, ᱱᱚᱛᱮ ᱨᱮ ᱵᱚᱥ ᱥᱴᱚᱯ ᱢᱮᱱᱟᱜᱼᱟ᱾ ᱟᱨ ᱵᱚᱥ ᱥᱴᱚᱯ ᱱᱚᱰᱮᱱᱟᱜ ᱠᱟᱹᱴᱤᱡ ᱢᱟᱨᱟᱝ ᱜᱮᱭᱟ, ᱟᱰᱤᱥ ᱟᱵᱟᱵᱟ ᱠᱷᱚᱱ ᱦᱚᱸ ᱵᱚᱥ ᱥᱴᱚᱯ ᱠᱟᱹᱴᱤᱡ ᱢᱟᱨᱟᱝ ᱜᱮᱭᱟ᱾ ᱟᱨ ᱱᱚᱰᱮᱱ ᱠᱚ ᱦᱚᱲ ᱚᱱᱠᱟ, ᱟᱨ ᱱᱚᱝᱠᱟ ᱥᱤᱴᱤ ᱢᱮᱱᱟᱜᱼᱟ᱾ ᱟᱨ ᱵᱚᱥ ᱥᱴᱚᱯ ᱵᱷᱤᱛᱤᱨ ᱠᱷᱚᱱ ᱥᱮᱱ ᱠᱟᱛᱮᱧ ᱫᱮᱠᱷᱟᱣ ᱟᱯᱮ ᱠᱟᱱᱟ᱾ ᱟᱨ ᱛᱤᱱᱟᱹᱜ ᱜᱷᱟᱹᱲᱤᱡ ᱱᱟᱦᱟᱜ ᱛᱮᱦᱮᱧ ᱥᱮᱱ ᱠᱟᱛᱮ ᱱᱟᱦᱟᱜ ᱟᱰᱤᱥ ᱟᱵᱟᱵᱟ ᱨᱮ ᱱᱟᱦᱟᱜ ᱤᱧ ᱛᱟᱦᱮᱱᱟ ᱱᱟᱦᱟᱜ, ᱥᱚᱨᱤ, ᱢᱚᱭᱟᱞᱤ ᱨᱮ ᱱᱟᱦᱟᱜ ᱤᱧ ᱛᱟᱦᱮᱱᱟ, ᱜᱟᱯᱟ ᱱᱟᱦᱟᱜ ᱤᱧ ᱥᱮᱱᱚᱜᱼᱟ ᱵᱚᱰᱟᱨ ᱛᱮ᱾ ᱛᱚ ᱧᱮᱞ ᱞᱮᱜᱤᱧ ᱢᱚᱭᱟᱞᱤ ᱥᱤᱴᱤ ᱪᱮᱫ ᱞᱮᱠᱟ ᱛᱟᱦᱮᱱ ᱠᱟᱱᱟ᱾ ᱵᱟᱥ ᱱᱮᱴᱣᱟᱨᱠ ᱟᱨ ᱡᱚᱢᱟᱜ ᱛᱟᱦᱮᱸ ᱠᱚᱜ ᱢᱟ, ᱱᱮᱴᱣᱟᱨᱠ ᱛᱟᱦᱮᱸ ᱠᱚᱜ ᱢᱟ, ᱡᱚᱢᱟᱜ ᱵᱟᱝ ᱛᱟᱦᱮᱱ ᱨᱮᱦᱚᱸ ᱢᱤᱫ ᱫᱤᱱ ᱫᱚᱧ ᱛᱟᱦᱮᱸ ᱫᱟᱲᱮᱭᱟᱜ ᱜᱮᱭᱟ, ᱵᱟᱴ ᱱᱮᱴᱣᱟᱨᱠ ᱫᱚᱨᱠᱟᱨ ᱛᱤᱧ᱾ ᱱᱚᱸᱰᱮ ᱫᱚ ᱯᱨᱚᱛᱮᱠ 200, 200 ᱵᱟᱝᱟ, ᱯᱨᱚᱛᱮᱠ 20 ᱠᱤᱞᱳᱢᱤᱴᱟᱨ ᱨᱮ ᱢᱤᱫᱴᱟᱝ ᱪᱮᱠᱤᱝ ᱯᱚᱭᱮᱱᱴ ᱦᱤᱡᱩᱜᱼᱟ᱾ ᱟᱨ ᱚᱱᱟ ᱵᱟᱵᱮᱨ ᱛᱮᱠᱚ ᱚᱨ ᱠᱟᱜᱼᱟ᱾ ᱵᱟᱵᱮᱨ ᱠᱚ ᱚᱨ ᱠᱟᱜᱼᱟ ᱦᱚᱨ ᱪᱮᱛᱟᱱ ᱨᱮ, ᱟᱨ ᱪᱮᱠᱤᱝ ᱯᱚᱭᱮᱱᱴ ᱛᱟᱦᱮᱸ ᱠᱚᱜᱼᱟ᱾ ᱡᱟᱦᱟᱸ ᱞᱮᱠᱟ ᱱᱚᱣᱟ ᱛᱟᱭᱚᱢ ᱨᱮ ᱯᱮ ᱧᱮᱞ ᱫᱟᱲᱮᱭᱟᱜᱼᱟ᱾ ᱥᱳ, ᱢᱟᱱᱮ ᱩᱱᱟᱹᱜ ᱠᱚ ᱛᱟᱝ ᱪᱟᱵᱟ ᱠᱤᱫᱤᱧᱟ᱾ 500 ᱠᱤᱞᱳᱢᱤᱴᱟᱨ ᱤᱧ ᱴᱨᱟᱵᱷᱮᱞ ᱮᱜᱼᱟ, ᱠᱚᱢ ᱥᱮ ᱠᱚᱢ 50 ᱴᱷᱮᱱ ᱪᱮᱠ ᱦᱩᱭ ᱟᱠᱟᱱᱟ ᱤᱧᱟᱹᱜ ᱵᱮᱜᱽ, ᱯᱟᱥᱯᱳᱨᱴ, ᱟᱨ ᱚᱱᱟ ᱢᱟᱨᱟᱝ ᱢᱟᱨᱟᱝ ᱵᱮᱜᱽ ᱢᱟ ᱟᱹᱰᱤ ᱠᱚᱥᱴᱚ ᱛᱤᱧ ᱯᱮᱠᱤᱝ ᱟᱠᱟᱫᱼᱟ᱾ ᱟᱹᱰᱤ ᱦᱚᱭᱨᱟᱱ ᱵᱩᱡᱷᱟᱹᱜ ᱠᱟᱱᱟ, ᱢᱟᱱᱮ ᱯᱷᱚᱨᱢᱟᱞᱤᱴᱤ ᱠᱚ ᱢᱮᱱᱴᱮᱱ ᱮᱜᱼᱟ ᱥᱮ ᱵᱚᱨᱰᱟᱨ ᱮᱨᱤᱭᱟ ᱠᱟᱱᱟ ᱢᱮᱱᱛᱮ ᱱᱚᱝᱠᱟ ᱠᱚ ᱪᱮᱠ ᱮᱜᱼᱟ᱾ ᱩᱱᱟᱹᱜ ᱪᱮᱠ ᱵᱷᱟᱭᱟ᱾ ᱠᱤᱪᱷᱤ ᱟᱨ ᱯᱟᱞᱮ 50 ᱠᱤᱞᱳᱢᱤᱴᱟᱨ ᱢᱮᱱᱟᱜᱼᱟ᱾ 50, how much kilometer more? 100. 100? Yes. ᱟᱨᱦᱚᱸ 100 ᱠᱤᱞᱳᱢᱤᱴᱟᱨ ᱢᱮᱱᱟᱜᱼᱟ᱾ ᱴᱳᱴᱟᱞ 200 ᱠᱤᱞᱳᱢᱤᱴᱟᱨ ᱴᱨᱟᱵᱷᱮᱞ ᱨᱮᱭᱟᱜ ᱱᱚᱣᱟ ᱜᱟᱹᱰᱤ ᱛᱮ ᱛᱟᱦᱮᱸ ᱞᱮᱱᱟ᱾ 100 ᱠᱤᱞᱳᱢᱤᱴᱟᱨ ᱨᱮ ᱞᱟᱜᱽᱵᱷᱟᱜᱽ 30-40 ᱡᱟᱭᱜᱟ ᱨᱮᱢᱟ ᱪᱮᱠᱤᱝ ᱦᱩᱭ ᱟᱠᱟᱱᱟ᱾ ᱟᱨ 30-40 ᱡᱟᱭᱜᱟ ᱨᱮ ᱟᱭᱰᱤ ᱯᱨᱩᱯᱷ ᱚᱰᱚᱠ ᱠᱟᱛᱮ ᱞᱮᱛᱟᱲ ᱵᱮᱜᱽ ᱠᱷᱚᱱᱤᱧ ᱫᱮᱠᱷᱟᱣ ᱟᱠᱚ ᱠᱟᱱᱟ, ᱟᱨᱦᱚᱸᱧ ᱪᱟᱵᱟᱭᱟ, ᱟᱨᱦᱚᱸᱧ ᱫᱮᱠᱷᱟᱣᱟ᱾ ᱯᱨᱚᱛᱮᱠ 5-10 ᱠᱤᱞᱳᱢᱤᱴᱟᱨ ᱨᱮ ᱪᱮᱠᱤᱝ, 5-10 ᱠᱤᱞᱳᱢᱤᱴᱟᱨ ᱨᱮ ᱪᱮᱠᱤᱝ᱾ ᱵᱷᱟᱭ, ᱩᱱᱟᱹᱜ ᱥᱤᱠᱩᱨᱤᱴᱤ ᱛᱟᱠᱚ ᱥᱴᱨᱚᱝ ᱜᱮᱭᱟ ᱪᱮ ᱩᱭᱤᱠ ᱜᱮᱭᱟ, ᱵᱟᱹᱧ ᱴᱷᱤᱠᱟᱹ ᱧᱟᱢᱮᱜᱼᱟ᱾ ᱟᱹᱰᱤ ᱟᱹᱰᱤ ᱜᱟᱱ᱾ ᱟᱨ ᱩᱱᱟᱹᱜ ᱠᱷᱟᱹᱞᱤ ᱢᱤᱫ ᱦᱚᱲᱮ ᱛᱤᱸᱜᱩ ᱠᱚᱜᱼᱟ, ᱢᱤᱫ ᱦᱚᱲᱮ ᱛᱤᱸᱜᱩ ᱠᱚᱜᱼᱟ, ᱵᱟᱥ ᱩᱱᱤ ᱜᱮ ᱪᱮᱠᱤᱝ ᱟᱭ ᱦᱮᱡ ᱠᱟᱛᱮ᱾ ᱵᱮᱜᱽ 10 ᱫᱷᱟᱣ ᱠᱚ ᱚᱰᱚᱠ ᱦᱚᱪᱚᱧ ᱠᱟᱱᱟ, ᱟᱹᱰᱤ ᱴᱮᱱᱥᱚᱱ᱾ ᱧᱮᱞᱮᱧ ᱛᱤᱱ ᱨᱤᱧ ᱥᱮᱴᱮᱨᱚᱜ ᱠᱟᱱᱟ, ᱚᱞᱨᱮᱰᱤ 3 ᱜᱟᱱ ᱵᱟᱡᱟᱜ ᱠᱟᱱᱟ᱾ ᱥᱳ ᱯᱷᱟᱭᱱᱟᱞᱤ ᱤᱧ ᱥᱮᱴᱮᱨ ᱟᱠᱟᱱᱟᱹᱧ ᱢᱚᱭᱟᱞᱤ ᱨᱮ᱾ ᱟᱨ ᱱᱚᱰᱮ ᱦᱳᱴᱮᱞ ᱤᱧ ᱧᱮᱞᱮᱜᱼᱟ, ᱟᱨ ᱦᱳᱴᱮᱞ ᱥᱮᱴᱮᱨ ᱠᱟᱛᱮ ᱤᱧ ᱞᱟᱹᱭ ᱟᱯᱮ ᱠᱟᱱᱟ᱾ ᱱᱚᱣᱟ ᱫᱚ ᱵᱚᱨᱰᱟᱨ ᱮᱨᱤᱭᱟ ᱠᱟᱱᱟ, ᱟᱨ ᱱᱚᱰᱮ ᱠᱷᱚᱱ ᱥᱳᱢᱟᱞᱤᱭᱟ ᱡᱟᱦᱟᱸ ᱢᱮᱱᱟᱜᱼᱟ, ᱣᱟᱨᱞᱰ ᱨᱮᱭᱟᱜ ᱡᱚᱛᱚ ᱠᱷᱚᱱ ᱢᱟᱱᱮ ᱰᱮᱧᱡᱟᱨᱟᱥ ᱠᱟᱱᱴᱨᱤ ᱢᱮᱱᱛᱮ ᱠᱚ ᱢᱮᱛᱟᱜᱟᱜᱼᱟ, ᱚᱱᱟ ᱫᱚ 100 ᱠᱤᱞᱳᱢᱤᱴᱟᱨ ᱜᱮᱭᱟ᱾ ᱭᱟ, ᱭᱟ᱾ ᱛᱚ ᱵᱟᱨ ᱯᱮ ᱴᱷᱮᱱ ᱨᱩᱢ ᱯᱟᱱᱛᱮᱧ ᱥᱮᱱ ᱞᱮᱱᱟ, ᱢᱮᱱᱠᱷᱟᱱ ᱨᱩᱢ ᱵᱟᱹᱧ ᱧᱟᱢ ᱞᱮᱜᱼᱟ᱾ ᱟᱨ ᱪᱮᱫᱟᱜ ᱥᱮ ᱱᱚᱣᱟ ᱫᱚ ᱞᱮᱱᱰ ᱵᱚᱨᱰᱟᱨ ᱥᱩᱨ ᱠᱟᱱᱟ, ᱛᱚ ᱡᱚᱛᱚ ᱦᱚᱲ ᱦᱮᱡ ᱠᱟᱛᱮ ᱯᱟᱞᱮ ᱠᱚ ᱛᱟᱦᱮᱱ ᱠᱟᱱᱟ, ᱚᱱᱟ ᱠᱷᱟᱹᱛᱤᱨ ᱡᱟᱹᱥᱛᱤ ᱢᱟᱨᱠᱮᱴ ᱫᱚ ᱢᱟᱨᱟᱝ ᱜᱮᱭᱟ, ᱱᱮᱴᱣᱟᱨᱠ ᱠᱚᱜᱮ ᱪᱮᱫ ᱞᱮᱠᱟ ᱢᱮᱱᱟᱜ ᱵᱟᱹᱧ ᱵᱟᱲᱟᱭᱟ, ᱢᱳᱵᱟᱭᱤᱞ ᱱᱮᱴᱣᱟᱨᱠ᱾ ᱟᱨ ᱱᱚᱰᱮ ᱢᱤᱫ ᱴᱷᱮᱱᱤᱧ ᱦᱮᱡ ᱟᱠᱟᱱᱟ, ᱢᱤᱫᱴᱟᱝ ᱜᱤᱫᱽᱨᱟᱹ ᱢᱮᱱᱟ ᱡᱮ ᱨᱩᱢᱤᱧ ᱮᱢᱟᱢᱟ ᱱᱟᱦᱟᱜ, ᱛᱟᱺᱜᱤ ᱧᱚᱜ ᱢᱮ, ᱟᱡ ᱮ ᱡᱚᱢᱮᱜᱼᱟ᱾ ᱛᱚ ᱡᱚᱢ ᱦᱩᱭ ᱯᱚᱨᱮ ᱱᱟᱦᱟᱜ ᱤᱫᱤᱭᱤᱧᱟ ᱱᱟᱦᱟᱜ᱾ ᱟᱨ ᱥᱮᱱ ᱠᱟᱛᱮ ᱨᱮᱥᱴ, ᱢᱮᱫᱦᱟ ᱠᱚ ᱟᱹᱨᱩᱵ ᱵᱟᱲᱟ ᱠᱟᱛᱮ, ᱨᱮᱥᱴ ᱦᱟᱛᱟᱣ ᱠᱟᱛᱮ, ᱟᱨ ᱚᱱᱟ ᱵᱷᱤᱡᱟ ᱛᱤᱧ ᱠᱟᱨᱮᱠᱥᱚᱱ ᱵᱟᱠᱷᱨᱟ ᱢᱮᱞ ᱦᱮᱡ ᱟᱠᱟᱱᱟ, ᱚᱱᱟ ᱠᱟᱹᱢᱤᱭᱟ ᱱᱟᱦᱟᱜ ᱤᱧ᱾ ᱠᱟᱨᱮᱠᱥᱚᱱ ᱠᱟᱛᱮ ᱟᱨ ᱫᱚᱥᱨᱟᱧ ᱮᱯᱞᱟᱭᱟ, ᱜᱟᱯᱟ ᱥᱮᱛᱟᱜ 9, 10, 11, 12 ᱵᱟᱡᱮ ᱵᱷᱤᱛᱤᱨ ᱛᱮ ᱦᱤᱡᱩᱜ ᱠᱷᱟᱱ ᱤᱧᱤᱧ ᱥᱮᱱᱚᱜᱼᱟ᱾ ᱟᱨ ᱪᱮᱫ ᱛᱟᱦᱮᱱᱟ? ᱟᱨ ᱱᱚᱣᱟ ᱫᱚ ᱢᱤᱫ ᱯᱟᱥᱴᱟ ᱨᱮ ᱠᱮᱱᱤᱭᱟ ᱛᱟᱦᱮᱸᱭᱮᱱᱟ, ᱱᱚᱣᱟ ᱯᱟᱥᱴᱟ ᱤᱛᱷᱳᱯᱤᱭᱟ, ᱱᱚᱣᱟ ᱯᱟᱥᱴᱟ ᱨᱮᱢᱟ ᱫᱚ ᱥᱟᱣᱩᱛᱷ ᱥᱩᱰᱟᱱ ᱫᱚ ᱥᱟᱺᱜᱤᱧ ᱜᱮᱭᱟ, ᱵᱟᱴ ᱤᱧᱟᱹᱜ ᱢᱟᱱᱮ ᱤᱧ ᱡᱟᱦᱟᱸ ᱫᱩᱲᱩᱵ ᱠᱟᱱᱟ ᱨᱟᱭᱤᱴ ᱥᱟᱭᱤᱰ ᱨᱮᱫᱚ ᱥᱳᱢᱟᱞᱤᱭᱟ ᱢᱮᱱᱟᱜᱼᱟ᱾ ᱥᱳᱢᱟᱞᱤᱭᱟ ᱫᱚ ᱱᱚᱰᱮ ᱠᱷᱚᱱ ᱞᱟᱜᱽ ᱵᱷᱟᱜᱽ 100-200 ᱠᱤᱞᱳᱢᱤᱴᱟᱨ ᱦᱩᱭᱩᱜᱼᱟ᱾ ᱛᱚ ᱚᱱᱟ ᱠᱷᱟᱹᱛᱤᱨ ᱱᱚᱰᱮ ᱥᱤᱠᱩᱨᱤᱴᱤ ᱪᱮᱠᱤᱝ ᱫᱚ ᱠᱟᱹᱴᱤᱡ ᱥᱴᱨᱚᱝ ᱜᱮᱭᱟ᱾ ᱟᱨ ᱡᱟᱦᱟᱸ ᱤᱛᱷᱳᱯᱤᱭᱟ ᱨᱤᱱᱤᱡ ᱜᱚᱵᱷᱚᱨᱢᱮᱱᱴ ᱢᱮᱱᱟᱭᱟ, ᱩᱱᱤ ᱫᱚ ᱛᱤᱥ ᱨᱮᱦᱚᱸ ᱢᱟᱱᱮ ᱵᱟᱦᱨᱮ ᱨᱮᱭᱟᱜ ᱥᱟᱢᱟᱱ ᱵᱟᱭ ᱤᱫᱤᱭᱟ, ᱠᱮᱱᱤᱭᱟ ᱨᱮᱭᱟᱜ ᱦᱟᱱᱛᱮ ᱵᱟᱭ ᱥᱮᱱᱚᱜᱼᱟ, ᱡᱟᱦᱟᱱᱟᱜ ᱡᱤᱱᱤᱥ ᱜᱮ, ᱞᱩᱜᱽᱲᱤ ᱞᱟᱯᱚ, ᱡᱚᱛᱚ ᱡᱤᱱᱤᱥ ᱜᱮ᱾ ᱟᱨ ᱤᱛᱷᱳᱯᱤᱭᱟ ᱨᱮᱭᱟᱜ ᱡᱤᱱᱤᱥ ᱱᱚᱛᱮ ᱟᱞᱚ ᱦᱤᱡᱩᱜ ᱢᱟ᱾ ᱟᱨ ᱚᱱᱟ ᱠᱷᱟᱹᱛᱤᱨ ᱠᱤᱱᱛᱩ ᱩᱱᱟᱹᱜ ᱢᱟᱱᱮ ᱪᱮᱠᱤᱝ ᱦᱩᱭᱮᱱᱟ ᱥᱮ 100ᱴᱤ ᱜᱟᱱ ᱡᱟᱭᱜᱟ ᱨᱮ, ᱟᱹᱰᱤ ᱟᱹᱲᱤᱥᱤᱧ ᱵᱩᱡᱷᱟᱹᱣ ᱠᱮᱫᱟ᱾ ᱞᱮᱛᱟᱲ ᱜᱮ I card ᱫᱮᱠᱷᱟᱣ ᱢᱮ, ᱞᱮᱛᱟᱲ ᱜᱮ ᱵᱮᱜᱽ ᱪᱮᱠ ᱢᱮ, ᱢᱟᱱᱮ ᱯᱨᱚᱛᱮᱠ 20 ᱠᱤᱞᱳᱢᱤᱴᱟᱨ, ᱵᱟᱯᱮ ᱯᱟᱹᱛᱭᱟᱹᱜᱼᱟ, 200 ᱠᱤᱞᱳᱢᱤᱴᱟᱨ ᱨᱮ ᱢᱟᱱᱮ ᱠᱚᱢ ᱥᱮ ᱠᱚᱢ ᱩᱱᱟᱹᱜ ᱫᱷᱟᱣ ᱪᱮᱠᱤᱝ ᱦᱩᱭ ᱟᱠᱟᱱᱟ, ᱯᱩᱨᱟᱹ ᱵᱚᱦᱚᱜ ᱦᱟᱹᱥᱩ ᱪᱟᱵᱟ ᱠᱤᱫᱤᱧᱟ᱾ ᱟᱨ ᱱᱚᱰᱮ ᱫᱚ ᱚᱞᱢᱳᱥᱴ ᱦᱚᱲ ᱢᱟᱱᱮ ᱯᱟᱴᱷᱟᱱ ᱜᱮ ᱢᱮᱱᱟᱜ ᱠᱚᱣᱟ, ᱡᱚᱛᱚ ᱜᱮ ᱢᱟᱱᱮ ᱮᱴᱟᱜ, ᱱᱚᱣᱟ ᱫᱚ ᱡᱮᱦᱮᱛᱩ ᱵᱚᱰᱟᱨ ᱮᱨᱤᱭᱟ ᱠᱟᱱᱟ, ᱱᱚᱰᱮ ᱫᱚ ᱮᱠᱮᱱ ᱯᱟᱴᱷᱟᱱ ᱢᱮᱱᱟᱜ ᱠᱚᱣᱟ᱾ ᱟᱨ ᱯᱟᱞᱮᱫ 80% ᱜᱟᱱ ᱢᱮᱱᱟᱜ ᱠᱚᱣᱟ, ᱤᱧᱟᱹᱜ ᱜᱟᱹᱰᱤ ᱛᱮ ᱡᱟᱦᱟᱸᱭ ᱠᱚ ᱦᱮᱡ ᱮᱱᱟ, ᱡᱚᱛᱚ ᱯᱟᱴᱷᱟᱱ ᱜᱮᱠᱚ ᱛᱟᱦᱮᱸ ᱞᱮᱱᱟ᱾ ᱟᱨ ᱱᱚᱰᱮ ᱡᱟᱦᱟᱸ ᱫᱩᱲᱩᱵ ᱟᱠᱟᱱᱟ ᱠᱚ ᱢᱟᱨᱠᱮᱴ ᱠᱚᱨᱮ, ᱩᱱᱠᱩ ᱦᱚᱸ᱾ ᱛᱚ ᱫᱷᱚᱨᱚ ᱫᱟᱲᱮᱭᱟᱜ ᱤᱧ ᱱᱟᱦᱟᱜ ᱜᱟᱯᱟ ᱥᱮᱛᱟᱜ ᱱᱟᱦᱟᱜ ᱤᱧ ᱫᱮᱠᱷᱟᱣ ᱟᱯᱮ ᱵᱟᱦᱨᱮ ᱨᱮᱭᱟᱜ ᱮᱨᱤᱭᱟ, ᱟᱨ ᱵᱟᱝᱠᱷᱟᱱ ᱱᱤᱛᱚᱝ ᱫᱷᱚᱨᱚ ᱵᱟᱦᱨᱮ ᱥᱮᱫ ᱤᱧ ᱥᱮᱱ ᱮᱱᱟ ᱱᱟᱦᱟᱜ ᱤᱧ ᱫᱮᱠᱷᱟᱣ ᱫᱟᱲᱮᱭᱟᱯᱮ ᱠᱷᱟᱱ, ᱪᱮᱫᱟᱜ ᱥᱮ ᱱᱚᱰᱮ ᱟᱹᱣᱨᱤᱧ ᱯᱷᱨᱮᱱᱰᱞᱤᱜᱼᱟ ᱦᱚᱲ ᱥᱟᱞᱟᱜ, ᱛᱚ ᱰᱟᱭᱨᱮᱠᱴᱞᱤ ᱱᱚᱝᱠᱟ ᱵᱟᱦᱨᱮ ᱨᱮ ᱵᱞᱚᱜᱤᱝ ᱵᱮᱥ ᱵᱟᱭ ᱵᱩᱡᱷᱟᱹᱜᱼᱟ᱾ ᱥᱳ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱜᱟᱯᱟ ᱠᱮᱱᱤᱭᱟ ᱵᱚᱱ ᱥᱮᱱᱚᱜᱼᱟ, ᱛᱟᱺᱜᱤ ᱨᱮ ᱛᱟᱦᱮᱱ ᱯᱮ᱾ ᱧᱮᱞ ᱤᱧ ᱫᱷᱚᱨᱚ ᱱᱮᱴᱣᱟᱨᱠ ᱠᱚ ᱛᱟᱦᱮᱸᱭᱮᱱᱟ, ᱡᱚᱛᱚ ᱵᱷᱤᱰᱤᱭᱳ ᱱᱚᱰᱮ ᱟᱯᱞᱳᱰ ᱠᱟᱛᱮ ᱠᱮᱱᱤᱭᱟᱧ ᱥᱮᱱᱚᱜᱼᱟ, ᱪᱮᱫᱟᱜ ᱥᱮ ᱠᱮᱱᱤᱭᱟ ᱨᱮ ᱱᱟᱣᱟ ᱥᱤᱢ ᱤᱫᱤ ᱵᱟᱠᱷᱨᱟ ᱱᱤᱦᱟᱹᱛᱤ 2 ᱫᱤᱱ ᱞᱟᱜᱟᱣ ᱤᱧᱟ, 2 ᱫᱤᱱ ᱜᱮᱯ ᱱᱟᱜ ᱛᱟᱦᱮᱱᱟ᱾ ᱥᱳ ᱞᱟᱭᱤᱠ ᱯᱮ᱾ ᱩᱱᱟᱹᱜ ᱤᱧ ᱠᱚᱥᱴᱚᱭᱟ, ᱪᱮᱱᱮᱞ ᱱᱤᱦᱟᱹᱛ ᱥᱟᱵᱥᱠᱨᱟᱭᱤᱵ ᱯᱮ, ᱯᱞᱤᱡᱽ᱾